ᱵᱤᱨᱵᱷᱩᱢ ᱨᱮ ᱟᱹᱫᱤᱵᱟᱹᱥᱤ ᱛᱤᱨᱞᱟᱹ ᱵᱤᱨ ᱨᱮ ᱤᱫᱤ ᱠᱟᱛᱮ ᱫᱮᱢᱟᱹᱨᱤᱭᱟᱹ ᱫᱟᱞ᱾ ᱛᱤᱨᱞᱟᱹ ᱥᱟᱶ ᱦᱩᱭ ᱟᱠᱟᱱᱟ ᱜᱮᱝ ᱨᱮᱯ ᱢᱮᱱᱛᱮ ᱵᱤᱡᱮᱯᱤᱭᱟᱜ ᱟᱨᱳᱯ᱾ সেখানে সিউড়ি উপকণ্ঠে একটি আদিবাসী মহিলা গ্যাংরেপড হয়েছে। ᱛᱚ ᱛᱚᱠᱷᱚᱱ ᱫᱚᱠᱚ ᱟᱹᱜᱩ ᱴᱷᱤᱠ ᱠᱟᱫᱮ ᱛᱟᱦᱮᱸᱱᱟ᱾ ᱛᱟᱨᱯᱚᱨ ᱜᱷᱚᱴᱚᱱᱟ ᱧᱮᱞ ᱠᱟᱱᱟ, ᱜᱚᱴᱟ ᱮᱠᱫᱚᱢ ᱱᱚᱣᱟ ᱠᱚᱨᱮ ᱠᱚ ᱫᱟᱞ ᱪᱷᱤᱸᱰᱟᱹᱣ ᱠᱟᱫ ᱛᱟᱭᱟ, ᱯᱷᱩᱞᱟᱹᱣ ᱠᱟᱫ ᱛᱟᱭᱟ, ᱢᱟᱭᱟᱝ ᱡᱚᱨᱚᱜ ᱠᱟᱱᱟ᱾ ᱡᱟᱦᱟᱸ ᱫᱚ ᱟᱢᱜᱟᱪᱷᱤ ᱟᱛᱳ ᱨᱮᱱ ᱢᱤᱫᱴᱮᱱ ᱜᱚᱜᱚ ᱦᱚᱲ, ᱛᱤᱨᱞᱟᱹ ᱜᱚᱜᱚ ᱦᱚᱲ ᱚᱜᱽᱜᱮᱱ ᱚᱵᱚᱥᱛᱷᱟᱭ ᱧᱟᱢ ᱞᱮᱱᱟ ᱮᱵᱚᱝ ᱵᱚᱦᱚᱜ, ᱢᱚᱪᱟ, ᱢᱩ ᱯᱩᱨᱟᱹᱴᱟ ᱠᱚ ᱫᱟᱞ ᱠᱟᱛᱮᱫ, ᱚᱜᱽᱜᱮᱱ ᱠᱟᱛᱮᱫ ᱠᱚ ᱧᱟᱢ ᱞᱮᱫᱮᱭᱟ, ᱟᱛᱳ ᱦᱚᱲ ᱠᱚ ᱧᱟᱢ ᱞᱮᱫᱮᱭᱟ᱾ ᱮᱵᱚᱝ This channel does not promote any violent, harmful, or illegal activities. All content provided by this channel is meant for an educational purpose only. ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱱᱤᱛ ᱱᱤᱛ ᱜᱮ ᱥᱚᱵ ᱠᱷᱚᱱ ᱢᱟᱨᱟᱝ ᱠᱷᱚᱵᱚᱨ ᱦᱤᱡᱩᱜ ᱠᱟᱱᱟ, ᱡᱟᱦᱟᱸ ᱫᱚ ᱵᱤᱨᱵᱷᱩᱢ ᱠᱷᱚᱱ᱾ ᱟᱵᱟᱨ ᱥᱤᱨᱳᱱᱟᱢ ᱨᱮ ᱢᱮᱱᱟᱜ ᱟᱠᱟᱫ ᱵᱤᱨᱵᱷᱩᱢ᱾ ᱵᱤᱨᱵᱷᱩᱢ ᱨᱮᱭᱟᱜ ᱡᱟᱦᱟᱸ ᱥᱤᱣᱲᱤ ᱴᱚᱴᱷᱟ ᱨᱮ ᱢᱮᱱᱟᱜ ᱟᱠᱟᱫ ᱢᱤᱫᱴᱟᱝ ᱟᱹᱫᱤᱵᱟᱹᱥᱤ ᱟᱛᱳ ᱨᱮ ᱢᱤᱫᱴᱟᱝ ᱦᱟᱦᱟᱲᱟ ᱜᱷᱚᱴᱚᱱ ᱵᱟᱲᱟᱭ ᱟᱠᱟᱱᱟ, ᱡᱟᱦᱟᱸ ᱨᱮ ᱵᱟᱲᱟᱭ ᱟᱠᱟᱱᱟ ᱡᱮ ᱢᱤᱫᱴᱟᱝ ᱟᱹᱫᱤᱵᱟᱹᱥᱤ ᱚᱲᱟᱜ ᱨᱮ ᱡᱟᱦᱟᱸ ᱨᱮ ᱢᱤᱫᱴᱟᱝ ᱛᱤᱨᱞᱟᱹ ᱮᱥᱠᱟᱨ ᱛᱟᱦᱮᱸ ᱠᱟᱱᱟᱭ, ᱟᱨ ᱤᱱᱟᱹ ᱛᱟᱭᱚᱢ ᱜᱮ ᱵᱟᱨᱭᱟ ᱥᱟᱱᱛᱟᱲ ᱠᱚᱲᱟ ᱵᱚᱞᱚ ᱠᱟᱛᱮ ᱩᱱᱤ ᱪᱮᱛᱟᱱ ᱨᱮᱠᱤᱱ ᱱᱟᱦᱟᱪᱟᱨ ᱠᱟᱫᱟ᱾ ᱱᱟᱦᱟᱪᱟᱨ ᱪᱮᱫ ᱞᱮᱠᱟᱱᱟᱜ ᱵᱟᱲᱟᱭᱟᱯᱮ? ᱱᱟᱦᱟᱪᱟᱨ ᱱᱚᱝᱠᱟ ᱡᱮ ᱩᱱᱤ ᱪᱮᱛᱟᱱ ᱨᱮ ᱯᱩᱨᱟᱹᱯᱩᱨᱤ ᱡᱟᱱᱞᱮᱣᱟ ᱦᱟᱢᱞᱟ, ᱢᱮᱱᱫᱚ ᱯᱩᱨᱟᱹᱯᱩᱨᱤ ᱩᱱᱤ ᱪᱮᱛᱟᱱ ᱨᱮ ᱫᱟᱞ ᱠᱟᱛᱮ ᱯᱩᱨᱟᱹ ᱠᱚ ᱜᱷᱟᱹᱞ ᱟᱠᱟᱫᱮᱭᱟ, ᱡᱟᱦᱟᱸ ᱨᱮ ᱢᱤᱫᱴᱟᱝ ᱟᱹᱫᱤᱵᱟᱹᱥᱤ ᱛᱤᱨᱞᱟᱹ ᱥᱟᱞᱟᱜ ᱱᱟᱦᱟᱪᱟᱨ ᱦᱩᱭ ᱠᱟᱱᱟ ᱢᱮᱱᱛᱮ ᱚᱵᱷᱤᱡᱳᱜᱽ᱾ ᱱᱟᱦᱟᱪᱟᱨ ᱠᱟᱫᱟ ᱠᱚ ᱢᱮᱱᱫᱚ ᱩᱱᱤ ᱥᱟᱶ ᱠᱩᱴᱟᱹᱢ ᱠᱟᱛᱮ ᱯᱩᱨᱟᱹ ᱵᱚᱦᱚᱜ ᱠᱚ ᱮᱠᱫᱚᱢ ᱠᱚ ᱯᱷᱚᱨᱚ ᱪᱟᱵᱟᱣ ᱟᱠᱟᱫ ᱛᱟᱭᱟ, ᱜᱚᱴᱟ ᱢᱟᱭᱟᱝ ᱛᱮ ᱥᱤᱨᱟᱹ ᱥᱚᱨᱟᱣ ᱠᱟᱱ ᱛᱟᱦᱮᱱᱟᱭ᱾ ᱤᱱᱟᱹ ᱛᱟᱭᱚᱢ ᱥᱤᱣᱲᱤ ᱨᱮᱭᱟᱜ ᱢᱤᱫᱴᱟᱝ ᱦᱚᱥᱯᱤᱴᱟᱞ ᱨᱮᱠᱚ ᱵᱷᱚᱨᱛᱤ ᱠᱮᱫᱮᱭᱟ᱾ ᱵᱷᱚᱨᱛᱤ ᱛᱟᱭᱚᱢ ᱟᱯᱮ ᱢᱤᱫᱴᱟᱝ ᱪᱤᱛᱟᱹᱨ ᱧᱮᱞ ᱯᱮ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞ ᱫᱟᱲᱮᱭᱟᱜ ᱠᱟᱱᱟ, ᱱᱚᱣᱟ ᱪᱤᱛᱟᱹᱨ ᱨᱮ ᱧᱮᱞᱮᱫ ᱠᱟᱱᱟ ᱯᱮ ᱡᱮ ᱠᱤᱪᱷᱤ ᱜᱟᱱ ᱵᱤᱡᱮᱯᱤ ᱨᱮᱱ ᱟᱹᱜᱩᱣᱟᱹᱱ ᱠᱚ ᱚᱱᱟ ᱦᱚᱥᱯᱤᱴᱟᱞ ᱨᱮ ᱥᱮᱴᱮᱨ ᱠᱟᱛᱮ ᱟᱠᱚ ᱠᱚ ᱵᱤᱠᱠᱷᱳᱵᱷᱮᱫ ᱠᱟᱱᱟ᱾ ᱵᱤᱠᱠᱷᱳᱵᱷ ᱨᱮᱭᱟᱜ ᱚᱵᱷᱤᱡᱳᱜᱽ ᱱᱚᱣᱟ ᱦᱩᱭᱩᱜ ᱠᱟᱱᱟ ᱡᱮ ᱟᱠᱚᱣᱟᱜ ᱡᱟᱦᱟᱸ ᱞᱮᱠᱟ ᱞᱟᱹᱭ ᱠᱟᱱ ᱛᱟᱠᱚᱣᱟ ᱡᱮ ᱢᱤᱫᱴᱟᱝ ᱟᱹᱫᱤᱵᱟᱹᱥᱤ ᱜᱚᱜᱚ ᱦᱚᱲ ᱥᱟᱞᱟᱜ ᱡᱟᱦᱟᱸ ᱵᱟᱹᱲᱤᱡ ᱵᱮᱵᱷᱟᱨ ᱦᱩᱭ ᱠᱟᱱᱟ, ᱢᱤᱫᱴᱟᱝ ᱛᱤᱨᱞᱟᱹ ᱥᱟᱞᱟᱜ ᱡᱟᱦᱟᱸ ᱵᱟᱹᱲᱤᱡ ᱵᱮᱵᱷᱟᱨ ᱦᱩᱭ ᱠᱟᱱᱟ, ᱱᱚᱣᱟ ᱵᱟᱹᱲᱤᱡ ᱵᱮᱵᱷᱟᱨ ᱨᱮ ᱡᱟᱦᱟᱸᱭ ᱫᱳᱥᱤᱫᱟᱨ ᱢᱮᱱᱟᱜ ᱠᱟᱜ ᱠᱚᱣᱟ, ᱩᱱᱠᱩ ᱵᱟᱝ ᱥᱟᱵ ᱞᱟᱹᱜᱤᱫ ᱛᱮ ᱯᱩᱞᱤᱥ ᱞᱚᱜᱚᱱ ᱠᱷᱚᱱ ᱞᱚᱜᱚᱱ ᱱᱚᱰᱮ ᱠᱷᱚᱱ ᱨᱮᱯᱷᱟᱨ ᱤᱫᱤᱭᱮ ᱠᱟᱱᱟ ᱠᱚ ᱵᱚᱨᱫᱷᱚᱢᱟᱱ ᱦᱚᱥᱯᱤᱴᱟᱞ ᱛᱮ᱾ ᱢᱮᱱᱠᱷᱟᱱ ᱱᱚᱣᱟ ᱤᱫᱤ ᱠᱟᱛᱮ ᱜᱮ ᱢᱤᱫᱴᱟᱝ ᱢᱟᱨᱟᱝ ᱚᱵᱷᱤᱡᱳᱜᱽ ᱵᱤᱡᱮᱯᱤ ᱨᱮᱱ ᱟᱹᱜᱩᱣᱟᱹᱱᱟᱜ ᱱᱚᱣᱟ ᱨᱟᱠᱟᱵ ᱠᱟᱱᱟ ᱡᱮ ᱱᱩᱭ ᱡᱟᱦᱟᱸᱭ ᱜᱚᱜᱚ ᱦᱚᱲ ᱢᱮᱱᱟᱭᱟ, ᱱᱩᱭ ᱜᱚᱜᱚ ᱦᱚᱲ ᱡᱟᱦᱟᱸ ᱞᱮᱠᱟ ᱫᱟᱞ ᱠᱟᱛᱮ ᱯᱩᱨᱟᱹ ᱠᱚ ᱜᱷᱟᱹᱞ ᱟᱠᱟᱫᱮᱭᱟ, ᱜᱷᱟᱹᱞ ᱛᱟᱭᱚᱢ ᱡᱚᱠᱷᱚᱱ ᱩᱱᱤ ᱵᱟᱧᱪᱟᱣ ᱨᱮᱭᱟᱜ ᱠᱩᱨᱩᱢᱩᱴᱩ ᱠᱟᱱ ᱛᱟᱦᱮᱱᱟᱭ, ᱩᱱ ᱚᱠᱛᱚ ᱜᱮ ᱩᱱᱤ ᱥᱟᱞᱟᱜ ᱜᱮᱝ ᱨᱮᱯ ᱦᱩᱭ ᱟᱠᱟᱱᱟ ᱢᱮᱱᱛᱮ ᱵᱤᱡᱮᱯᱤᱭᱟᱜ ᱚᱵᱷᱤᱡᱳᱜᱽ᱾ ᱱᱚᱝᱠᱟᱱ ᱢᱤᱫᱴᱟᱝ ᱚᱵᱷᱤᱡᱳᱜᱽ ᱨᱟᱠᱟᱵ ᱠᱟᱫᱟ ᱠᱚ᱾ ᱱᱚᱣᱟ ᱵᱟᱵᱚᱛ ᱛᱮ ᱱᱤᱛ ᱟᱵᱟᱨ ᱥᱮᱨᱳᱱᱟᱢ ᱨᱮ ᱵᱤᱨᱵᱷᱩᱢ ᱦᱮᱡ ᱠᱟᱱᱟ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱠᱤᱪᱷᱩ ᱫᱤᱱ ᱢᱟᱲᱟᱝ ᱡᱟᱦᱟᱸ ᱞᱮᱠᱟ ᱱᱤᱛ ᱦᱚᱸ ᱢᱮᱱᱫᱚ ᱠᱩᱭᱤᱱᱰᱤ ᱢᱤᱨᱩ ᱵᱤᱪᱟᱹᱨ ᱧᱟᱢ ᱤᱫᱤ ᱠᱟᱛᱮ ᱡᱟᱦᱟᱸ ᱞᱮᱠᱟ ᱜᱚᱴᱟ ᱵᱟᱝᱜᱟᱞ ᱯᱚᱱᱚᱛ ᱨᱮᱱ ᱟᱹᱫᱤᱵᱟᱹᱥᱤ ᱦᱚᱲ ᱠᱚ ᱨᱳᱰ ᱨᱮ ᱯᱷᱮᱰ ᱠᱟᱛᱮ ᱦᱩᱞᱥᱟᱹᱭᱮᱫ ᱠᱟᱱᱟ ᱠᱚ, ᱱᱚᱣᱟ ᱢᱩᱫᱽ ᱨᱮᱜᱮ ᱵᱤᱨᱵᱷᱩᱢ ᱨᱮᱭᱟᱜ ᱥᱤᱣᱲᱤ ᱨᱮ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱟᱨ ᱢᱤᱫ ᱫᱷᱟᱣ ᱵᱤᱨᱵᱷᱩᱢ ᱦᱟᱭᱞᱟᱭᱤᱴ ᱨᱮ ᱦᱮᱡ ᱠᱟᱱᱟ᱾ ᱢᱮᱱ ᱜᱟᱱᱚᱜᱼᱟ ᱡᱮ ᱵᱤᱨᱵᱷᱩᱢ ᱨᱮ ᱱᱚᱣᱟ ᱡᱟᱦᱟᱸ ᱟᱹᱫᱤᱵᱟᱹᱥᱤ ᱢᱤᱫᱴᱟᱝ ᱛᱤᱨᱞᱟᱹ ᱥᱟᱞᱟᱜ ᱡᱟᱦᱟᱸ ᱱᱟᱦᱟᱪᱟᱨ ᱨᱮᱭᱟᱜ ᱜᱷᱚᱴᱚᱱᱟ ᱦᱩᱭ ᱟᱠᱟᱱᱟ, ᱱᱚᱣᱟ ᱜᱷᱚᱴᱚᱱᱟ ᱵᱟᱵᱚᱛ ᱛᱮᱦᱚᱸ ᱠᱩᱠᱞᱤ ᱨᱟᱠᱟᱵᱚᱜ ᱠᱟᱱᱟ ᱡᱮ ᱪᱮᱫ ᱵᱟᱝᱜᱟᱞ ᱯᱚᱱᱚᱛ ᱨᱮ ᱱᱚᱝᱠᱟ ᱜᱮ ᱟᱹᱫᱤᱵᱟᱹᱥᱤ ᱛᱤᱨᱞᱟᱹ ᱪᱮᱛᱟᱱ ᱨᱮ ᱱᱟᱦᱟᱪᱟᱨ ᱦᱩᱭ ᱛᱮᱜᱮ ᱛᱟᱦᱮᱱᱟ? ᱪᱮᱫ ᱢᱮᱱᱟᱜ ᱟᱠᱟᱫ ᱱᱚᱣᱟ ᱜᱷᱚᱴᱚᱱ ᱨᱮᱭᱟᱜ ᱥᱟᱢᱮᱞᱟᱭ ᱥᱮᱫ ᱵᱚᱱ ᱵᱟᱲᱟᱭᱟ᱾ ᱧᱮᱞ ᱟᱵᱚᱱ ᱢᱤᱫᱴᱟᱝ ᱨᱤᱯᱳᱨᱴ᱾ ᱵᱤᱨᱵᱷᱩᱢ ᱨᱮ ᱟᱹᱫᱤᱵᱟᱹᱥᱤ ᱛᱤᱨᱞᱟᱹ ᱵᱤᱨ ᱨᱮ ᱤᱫᱤ ᱠᱟᱛᱮ ᱫᱮᱢᱟᱹᱨᱤᱭᱟᱹ ᱫᱟᱞ᱾ ᱛᱤᱨᱞᱟᱹ ᱥᱟᱶ ᱦᱩᱭ ᱟᱠᱟᱱᱟ ᱜᱮᱝ ᱨᱮᱯ ᱢᱮᱱᱛᱮ ᱵᱤᱡᱮᱯᱤᱭᱟᱜ ᱟᱨᱳᱯ᱾ ᱵᱟᱝᱜᱟᱞ ᱯᱚᱱᱚᱛ ᱨᱮᱭᱟᱜ ᱵᱤᱨᱵᱷᱩᱢ ᱥᱤᱣᱲᱤ ᱨᱮ ᱢᱤᱫ ᱦᱟᱦᱟᱲᱟ ᱜᱷᱚᱴᱚᱱ ᱜᱷᱚᱴᱟᱣ ᱟᱠᱟᱱᱟ, ᱡᱟᱦᱟᱸ ᱨᱮ ᱢᱤᱫ ᱛᱤᱨᱞᱟᱹᱣᱟᱜ ᱚᱲᱟᱜ ᱨᱮᱜᱮ ᱩᱱᱤ ᱫᱮᱢᱟᱹᱨᱤᱭᱟᱹ ᱠᱚ ᱫᱟᱞ ᱟᱠᱟᱫᱮᱭᱟ᱾ ᱱᱤᱛ ᱩᱱᱤ ᱟᱹᱫᱤᱵᱟᱹᱥᱤ ᱥᱟᱱᱛᱟᱲ ᱛᱤᱨᱞᱟᱹᱣᱟᱜ ᱪᱟᱞᱟᱜ ᱠᱟᱱᱟ ᱛᱤᱠᱪᱷᱟᱹ᱾ ᱜᱷᱚᱴᱚᱱᱟ ᱫᱚ ᱜᱷᱚᱴᱟᱣ ᱠᱟᱱᱟ ᱨᱚᱵᱤᱵᱟᱨ 2 ᱛᱟᱹᱨᱤᱠᱷ ᱦᱤᱞᱳᱜ ᱟᱹᱭᱩᱵ ᱵᱮᱨ᱾ ᱯᱩᱞᱤᱥ ᱥᱩᱛᱨᱚ ᱞᱮᱠᱟᱛᱮ ᱵᱟᱲᱟᱭ ᱧᱟᱢ ᱟᱠᱟᱱᱟ ᱡᱮ ᱵᱤᱨᱵᱷᱩᱢ ᱨᱮᱭᱟᱜ ᱥᱤᱣᱲᱤ ᱟᱢᱜᱟᱪᱷᱤ ᱟᱹᱫᱤᱵᱟᱹᱥᱤ ᱟᱛᱩ ᱨᱮ ᱵᱟᱨᱭᱟ ᱠᱚᱲᱟ ᱢᱤᱫ ᱛᱤᱨᱞᱟᱹᱣᱟᱜ ᱚᱲᱟᱜ ᱨᱮ ᱵᱚᱞᱚ ᱠᱟᱛᱮ ᱩᱱᱤ ᱫᱮᱢᱟᱹᱨᱤᱭᱟᱹ ᱠᱚ ᱫᱟᱞ ᱠᱟᱫᱮᱭᱟ᱾ ᱩᱱᱤ ᱛᱤᱨᱞᱟᱹ ᱮᱥᱠᱟᱨ ᱚᱲᱟᱜ ᱨᱮ ᱧᱟᱢ ᱠᱟᱛᱮ ᱫᱮᱢᱟᱹᱨᱤᱭᱟᱹ ᱠᱚ ᱫᱟᱞ ᱠᱟᱫᱮᱭᱟ᱾ ᱫᱟᱫᱟᱞ ᱛᱩᱞᱩᱡ ᱛᱮ ᱩᱱᱤ ᱛᱤᱨᱞᱟᱹ ᱫᱚ ᱟᱡ ᱵᱟᱧᱪᱟᱜ ᱮ ᱠᱩᱨᱩᱢᱩᱴᱩ ᱠᱮᱫᱟᱭ, ᱢᱮᱱᱠᱷᱟᱱ ᱮᱱᱛᱮ ᱨᱮᱦᱚᱸ ᱵᱟᱝ ᱮ ᱵᱟᱧᱪᱟᱣ ᱫᱟᱲᱮᱭᱟᱫᱟᱭ᱾ ᱯᱩᱞᱤᱥ ᱥᱩᱛᱨᱚ ᱠᱷᱚᱱ ᱱᱚᱣᱟ ᱦᱚᱸ ᱵᱟᱲᱟᱭ ᱧᱟᱢ ᱠᱟᱱᱟ ᱡᱮ ᱩᱱᱤ ᱟᱹᱫᱤᱵᱟᱹᱥᱤ ᱛᱤᱨᱞᱟᱹ ᱫᱚ ᱫᱟᱞ ᱫᱟᱞ ᱛᱩᱞᱩᱡ ᱛᱮ 1.5 ᱠᱤᱞᱳᱢᱤᱴᱟᱨ ᱦᱟᱹᱵᱤᱡ ᱚᱨ ᱚᱨ ᱛᱮᱠᱚ ᱤᱫᱤ ᱠᱟᱫᱮᱭᱟ ᱟᱨ ᱚᱱᱟ ᱵᱤᱨ ᱨᱮ ᱤᱫᱤ ᱠᱟᱛᱮ ᱚᱸᱰᱮ ᱦᱚᱸ ᱫᱮᱢᱟᱹᱨᱤᱭᱟᱹ ᱠᱚ ᱫᱟᱞᱮ ᱠᱟᱱ ᱛᱟᱦᱮᱱᱟ᱾ ᱫᱟᱫᱟᱞ ᱛᱩᱞᱩᱡ ᱛᱮ ᱩᱱᱤ ᱟᱹᱫᱤᱵᱟᱹᱥᱤ ᱥᱟᱱᱛᱟᱲ ᱛᱤᱨᱞᱟᱹ ᱫᱚ ᱪᱮᱪᱟᱜ ᱮ ᱠᱩᱨᱩᱢᱩᱴᱩ ᱠᱮᱫᱟᱭ᱾ ᱠᱤᱠᱤᱭᱟᱹ ᱠᱤᱠᱤᱭᱟᱹ ᱛᱮ ᱚᱱᱟ ᱥᱩᱨ ᱥᱩᱯᱩᱨ ᱨᱮᱱ ᱦᱚᱲ ᱧᱤᱨ ᱠᱟᱛᱮ ᱠᱚ ᱦᱮᱡ ᱮᱱᱟ᱾ ᱦᱮᱡ ᱛᱟᱭᱚᱢ ᱩᱱᱤ ᱛᱤᱨᱞᱟᱹ ᱫᱚᱠᱚ ᱵᱟᱧᱪᱟᱣ ᱠᱮᱫᱮᱭᱟ᱾ ᱡᱚᱠᱷᱚᱱ ᱚᱱᱟ ᱥᱩᱨ ᱨᱮ ᱦᱚᱲ ᱠᱚ ᱦᱮᱡ ᱡᱟᱨᱣᱟᱭᱮᱱᱟ, ᱤᱱᱟᱹ ᱛᱟᱭᱚᱢ ᱜᱮ ᱚᱸᱰᱮ ᱠᱷᱚᱱ ᱠᱚᱲᱟ ᱫᱚᱠᱚ ᱧᱤᱨ ᱮᱱᱟ᱾ ᱧᱤᱨ ᱛᱟᱭᱚᱢ ᱟᱛᱩ ᱦᱚᱲ ᱯᱩᱞᱤᱥ ᱠᱚ ᱠᱷᱚᱵᱚᱨᱟᱫ ᱠᱚᱣᱟ᱾ ᱯᱩᱞᱤᱥ ᱥᱮᱴᱮᱨ ᱠᱟᱛᱮ ᱜᱷᱟᱹᱞ ᱟᱠᱟᱱ ᱩᱱᱤ ᱟᱹᱫᱤᱵᱟᱹᱥᱤ ᱥᱟᱱᱛᱟᱲ ᱛᱤᱨᱞᱟᱹ ᱥᱤᱣᱲᱤ ᱨᱮᱭᱟᱜ ᱢᱤᱫᱴᱟᱝ ᱦᱚᱥᱯᱤᱴᱟᱞ ᱨᱮᱠᱚ ᱵᱷᱚᱨᱛᱤ ᱠᱮᱫᱮᱭᱟ᱾ ᱤᱧ ᱫᱚ ᱟᱢᱜᱟᱪᱷᱤ ᱫᱚ ᱵᱟᱝ ᱠᱟᱱ ᱛᱤᱧᱟᱹ ᱚᱲᱟᱜ, ᱟᱢᱜᱟᱪᱷᱤ ᱨᱮ ᱫᱚ ᱤᱧ ᱨᱮᱱ ᱠᱩᱲᱤᱭᱟᱜ ᱚᱲᱟᱜ᱾ ᱟᱪᱪᱷᱟ, ᱟᱨ ᱤᱧ ᱫᱚ ᱦᱩᱭᱩᱜ ᱠᱟᱱᱟ ᱱᱤᱢ ᱰᱟᱸᱜᱟᱞ ᱨᱮ᱾ ᱚᱸᱰᱮ ᱠᱷᱚᱡ ᱠᱚ ᱯᱷᱳᱱ ᱠᱮᱫᱟ ᱡᱮ ᱱᱚᱝᱠᱟ ᱱᱚᱝᱠᱟ ᱜᱷᱚᱴᱚᱱᱟ ᱜᱷᱚᱴᱟᱣ ᱠᱟᱱᱟ, ᱛᱟᱲᱟᱛᱟᱲᱤ ᱦᱤᱡᱩᱜ ᱢᱮ᱾ ᱛᱟᱨᱯᱚᱨᱮ ᱪᱟᱞᱟᱣ ᱠᱟᱛᱮ ᱧᱮᱞ ᱠᱮᱫᱟ ᱡᱮ ᱛᱚ ᱛᱚᱠᱷᱚᱱ ᱫᱚᱠᱚ ᱟᱹᱜᱩ ᱴᱷᱤᱠ ᱠᱟᱫᱮ ᱛᱟᱦᱮᱸᱜᱼᱟ᱾ ᱛᱟᱨᱯᱚᱨ ᱜᱷᱚᱴᱚᱱᱟᱧ ᱧᱮᱞᱮᱫ ᱠᱟᱱᱟ, ᱜᱚᱴᱟ ᱮᱠᱫᱚᱢ ᱱᱚᱣᱟ ᱠᱚᱨᱮ ᱠᱚ ᱫᱟᱞ ᱤᱭᱟᱹᱣ ᱠᱟᱫ ᱛᱟᱭᱟ, ᱯᱷᱩᱞᱟᱹᱣ ᱠᱟᱫ ᱛᱟᱭᱟ, ᱢᱟᱭᱟᱝ ᱡᱚᱨᱚᱜ ᱠᱟᱱᱟ᱾ ᱮᱭ ᱚᱱᱟ ᱚᱵᱚᱥᱛᱷᱟ ᱛᱮ ᱟᱵᱟᱨ ᱦᱟᱸᱰᱮ ᱜᱟᱹᱰᱤ ᱞᱮ ᱧᱮᱞ ᱥᱮᱸᱫᱽᱨᱟᱭ ᱫᱟᱞᱮ, ᱪᱤᱠᱟᱭ ᱫᱟᱞᱮ, ᱵᱟᱝ ᱧᱟᱢ ᱦᱚᱫᱚᱜ ᱠᱟᱱᱟ᱾ ᱟᱵᱟᱨ ᱢᱚᱴᱚᱨ ᱥᱟᱭᱠᱮᱞ ᱛᱮ ᱪᱟᱞᱟᱣ ᱠᱟᱛᱮ ᱜᱟᱹᱰᱤ ᱞᱮ ᱧᱟᱢ ᱟᱹᱜᱩ ᱠᱮᱫᱟ᱾ ᱛᱟᱨᱯᱚᱨᱮ ᱦᱟᱥᱯᱟᱛᱟᱞ ᱞᱮ ᱟᱹᱜᱩ ᱠᱮᱫᱟ᱾ ᱡᱚᱝᱜᱚᱞᱴᱟ ᱠᱚᱛᱚ ᱫᱩᱨᱮ? ᱡᱚᱝᱜᱚᱞᱴᱟ ᱮᱠᱫᱚᱢ ᱦᱟᱯ ᱠᱤᱞᱳᱢᱤᱴᱟᱨ᱾ ᱩᱱᱟᱹᱜ ᱡᱷᱟᱹᱞ, ᱟᱫᱚ ᱦᱟᱯ ᱠᱤᱞᱳᱢᱤᱴᱟᱨ ᱩᱱᱟᱹᱜ ᱡᱷᱟᱹᱞ ᱠᱚ ᱤᱫᱤ ᱠᱟᱫᱮᱭᱟ, ᱚᱨ ᱤᱫᱤ ᱠᱟᱫᱮᱭᱟ᱾ ᱚᱸᱰᱮ ᱠᱷᱚᱡ ᱟᱵᱟᱨ ᱩᱱᱠᱩ ᱠᱚ ᱛᱩᱞᱟᱹᱣ, ᱴᱚᱞᱟ ᱨᱮᱱ ᱦᱚᱲ ᱠᱚ ᱜᱚᱜ ᱟᱹᱜᱩ ᱠᱟᱫᱮᱭᱟ᱾ ᱵᱷᱚᱨᱛᱤ ᱛᱟᱭᱚᱢ ᱩᱱᱤ ᱟᱹᱫᱤᱵᱟᱹᱥᱤ ᱛᱤᱨᱞᱟᱹᱣᱟᱜ ᱦᱟᱞᱚᱛ ᱟᱨᱦᱚᱸ ᱵᱟᱹᱲᱤᱡ ᱤᱫᱤᱭᱮᱱ ᱛᱟᱭᱟ, ᱪᱮᱫᱟᱜ ᱥᱮ ᱩᱱᱤ ᱛᱤᱨᱞᱟᱹᱣᱟᱜ ᱡᱟᱦᱟᱸ ᱚᱵᱚᱥᱛᱷᱟ ᱛᱟᱦᱮᱸ ᱠᱟᱱᱟ, ᱧᱮᱞ ᱠᱟᱛᱮ ᱱᱚᱣᱟ ᱵᱟᱲᱟᱭ ᱠᱟᱱ ᱛᱟᱦᱮᱱᱟ ᱡᱮ ᱩᱱᱤ ᱛᱤᱨᱞᱟᱹ ᱫᱚ ᱵᱚᱦᱚᱜ, ᱢᱚᱪᱟ ᱯᱩᱨᱟᱹ ᱠᱚᱴᱮᱡ ᱠᱟᱛᱮ ᱠᱚ ᱞᱟᱹᱦᱩᱫ ᱠᱟᱫ ᱛᱟᱭᱟ᱾ ᱩᱱᱤᱭᱟᱜ ᱢᱮᱫᱦᱟ, ᱵᱚᱦᱚᱜ ᱠᱷᱚᱱᱟᱜ ᱢᱟᱭᱟᱝ ᱥᱤᱨᱟᱹ ᱥᱚᱨᱚ ᱡᱚᱨᱚᱜ ᱠᱟᱱ ᱛᱟᱭ ᱛᱟᱦᱮᱱᱟ᱾ ᱰᱚᱠᱴᱚᱨ ᱱᱚᱣᱟ ᱜᱷᱚᱴᱚᱱ ᱧᱮᱞ ᱠᱟᱛᱮ ᱩᱱᱤ ᱚᱱᱟ ᱥᱤᱣᱲᱤ ᱦᱚᱥᱯᱤᱴᱟᱞ ᱠᱷᱚᱱᱟᱜ ᱵᱚᱨᱫᱷᱚᱢᱟᱱ ᱢᱮᱰᱤᱠᱮᱞ ᱠᱚᱞᱮᱡᱽ ᱵᱷᱮᱡᱟᱣ ᱨᱮᱭᱟᱜ ᱠᱚ ᱠᱩᱨᱩᱢᱩᱴᱩ ᱠᱮᱫᱟ᱾ ᱢᱮᱱᱠᱷᱟᱱ ᱩᱱ ᱚᱠᱛᱚ ᱜᱮ ᱵᱤᱡᱮᱯᱤ ᱨᱮᱱ ᱠᱟᱹᱢᱤᱭᱟᱹ ᱠᱚ ᱦᱮᱡ ᱮᱱᱟ᱾ ᱠᱟᱹᱢᱤᱭᱟᱹ ᱦᱮᱡ ᱮᱱ ᱛᱟᱭᱚᱢ ᱩᱱᱠᱩ ᱯᱩᱞᱤᱥ ᱥᱟᱞᱟᱜ ᱠᱚ ᱫᱷᱚᱥᱛᱟ ᱫᱷᱚᱥᱛᱤ ᱠᱟᱱ ᱛᱟᱦᱮᱱᱟ᱾ ᱯᱩᱞᱤᱥ ᱥᱟᱞᱟᱜ ᱫᱷᱚᱥᱛᱟ ᱫᱷᱚᱥᱛᱤ ᱨᱮᱭᱟᱜ ᱚᱵᱷᱤᱡᱳᱜᱽ ᱱᱚᱣᱟ ᱠᱟᱱ ᱛᱟᱠᱚᱣᱟ ᱡᱮ ᱡᱟᱦᱟᱸ ᱞᱮᱠᱟ ᱵᱤᱡᱮᱯᱤ ᱨᱮᱱ ᱟᱹᱜᱩᱣᱟᱹᱱ ᱠᱚᱣᱟᱜ ᱞᱟᱹᱭ ᱠᱟᱱ ᱛᱟᱠᱚᱣᱟ ᱡᱮ ᱱᱩᱭ ᱟᱹᱫᱤᱵᱟᱹᱥᱤ ᱛᱤᱨᱞᱟᱹ ᱥᱟᱞᱟᱜ ᱡᱟᱦᱟᱸ ᱫᱟᱞ ᱠᱷᱟᱹᱯᱟᱹᱨᱤᱭᱟᱹ ᱜᱷᱚᱴᱚᱱ ᱦᱩᱭ ᱟᱠᱟᱱᱟ, ᱱᱚᱣᱟ ᱥᱟᱶ ᱥᱟᱶᱛᱮ ᱱᱩᱭ ᱟᱹᱫᱤᱵᱟᱹᱥᱤ ᱛᱤᱨᱞᱟᱹ ᱥᱟᱞᱟᱜ ᱜᱮᱝ ᱨᱮᱯ ᱦᱩᱭ ᱟᱠᱟᱱᱟ᱾ ᱟᱨ ᱱᱚᱣᱟ ᱩᱠᱩᱭ ᱞᱟᱹᱜᱤᱫ ᱛᱮᱜᱮ ᱱᱤᱛ ᱯᱩᱞᱤᱥ ᱯᱨᱚᱥᱟᱥᱚᱱ ᱞᱚᱜᱚᱱ ᱞᱚᱜᱚᱱ ᱠᱚ ᱠᱩᱨᱩᱢᱩᱴᱩᱭᱮᱫᱟ ᱵᱚᱨᱫᱷᱚᱢᱟᱱ ᱢᱮᱰᱤᱠᱮᱞ ᱠᱚᱞᱮᱡᱽ ᱵᱷᱮᱡᱟᱣ ᱞᱟᱹᱜᱤᱫ ᱛᱮ᱾ ᱵᱤᱡᱮᱯᱤ ᱟᱹᱜᱩᱣᱟᱹᱱ ᱠᱚᱣᱟᱜ ᱱᱚᱣᱟ ᱚᱵᱷᱤᱡᱳᱜᱽ ᱠᱟᱱ ᱛᱟᱠᱚᱣᱟ ᱡᱮ ᱱᱩᱭ ᱟᱹᱫᱤᱵᱟᱹᱥᱤ ᱥᱟᱱᱛᱟᱲ ᱛᱤᱨᱞᱟᱹ ᱥᱟᱞᱟᱜ ᱫᱚ ᱜᱮᱝ ᱨᱮᱯ ᱦᱩᱭ ᱟᱠᱟᱱᱟ ᱟᱨ ᱱᱚᱣᱟ ᱩᱠᱩᱭ ᱞᱟᱹᱜᱤᱫ ᱛᱮᱜᱮ ᱯᱨᱚᱥᱟᱥᱚᱱ ᱯᱟᱦᱴᱟ ᱠᱷᱚᱱᱟᱜ ᱱᱚᱣᱟ ᱛᱚᱲᱤᱜᱷᱩᱲᱤ ᱠᱚ ᱪᱷᱩᱴᱟᱹᱣ ᱠᱟᱱ ᱛᱟᱦᱮᱱᱟ᱾ আজকে সন্ধেবেলায় খবর পাওয়া গেছে, ঠিক রাজার পুকুর বা নগরীর যে জংশন স্থল, সেখানে সিউড়ি উপকণ্ঠে একটি আদিবাসী মহিলা গ্যাংরেপড হয়েছে এবং তার অবস্থা খুব ভয়াবহ, মারাত্মক খারাপ। আমরা নিজে তাকে দেখেছি, কিন্তু তড়িঘড়ি তার টেস্ট বা আদার্স কিছু না করে police, junior doctor just observe করেছে, সে এক্সামিনও করেনি। অবজার্ভ আর এক্সামিনে ফারাক আছে। যদিও রেপ ভিকটিমের নাম করা যাবে না, তাই নাম করছি না। তার অবস্থা খুব ভয়াবহ। কোনো রকম ডাক্তারকে দিয়ে রেফার করিয়ে তাড়াতাড়ি বর্ধমান মেডিকেলে রেফার করে পুলিশ তার দায়িত্ব পালন করতে যাচ্ছে। পুলিশের ভূমিকাটা এত নির্লজ্জ, যেন কোনো রকম তাদের ভূমিকা এখান থেকে ওই ভিকটিমকে তাড়াতাড়ি পাঠিয়ে রেফার করে যেন দোষীদেরকে আড়াল করতে চাইছে। সেই নিয়ে ডিএসপি ডিএন্ডটির সঙ্গে আমাদের বচসাও হয়েছে। আমরা বলছি, কেন আপনি বাড়ির লোকগুলোকে স্ন্যাচ করে নিয়ে চলে যাচ্ছে? বাড়ির লোক দেখে যে দুজন গেছে, বাকি যারা বাড়ির লোক তাদেরকেও পুলিশ স্ন্যাচ করার চেষ্টা। সেই মহিলার এক আত্মীয় ছোট নাবালক ছেলে, তাকেও স্ন্যাচ করার ধান্দা। এবং তাকে আমরা রুখি এবং তাকে বলি যে অ্যাকচুয়াল ঘটনাটা আপনি করুন, কেন পরীক্ষা করছেন? হসপিটাল সুপারকেও আমরা কোশ্চেন করেছি, তিনি বলছেন আমরা ঠিক জানি না, আমি বাইরে আছি। কোনো রকম কোনো সিনিয়র ডাক্তার পরীক্ষা করার আগে whether she has raped or not, সেইটা প্রমাণ করার আগেই সেরকম কোনো পরীক্ষা নিরীক্ষা না করে নিয়ে চলে গেল পুলিশ। ᱟᱸᱡᱚᱢ ᱠᱮᱫᱟ ᱯᱮ ᱵᱤᱡᱮᱯᱤᱭᱟᱜ ᱠᱟᱛᱷᱟ᱾ ᱵᱤᱡᱮᱯᱤᱭᱟᱜ ᱞᱟᱹᱭ ᱠᱟᱱᱟ ᱡᱮ ᱱᱩᱭ ᱟᱹᱫᱤᱵᱟᱹᱥᱤ ᱛᱤᱨᱞᱟᱹ ᱥᱟᱞᱟᱜ ᱫᱚ ᱜᱮᱝ ᱨᱮᱯ ᱦᱩᱭ ᱟᱠᱟᱱᱟ᱾ ᱢᱮᱱᱠᱷᱟᱱ ᱱᱚᱣᱟ ᱜᱷᱚᱴᱚᱱᱟ ᱵᱟᱵᱚᱫ ᱛᱮ ᱫᱤᱥᱚᱢ ᱟᱹᱫᱤᱵᱟᱹᱥᱤ ᱜᱟᱶᱛᱟ ᱨᱮᱱ ᱯᱨᱮᱥᱤᱰᱮᱱᱴ ᱨᱚᱵᱤᱱ ᱥᱚᱨᱮᱱ ᱮ ᱞᱟᱹᱭ ᱠᱟᱜᱼᱟ ᱡᱮ ᱱᱚᱣᱟ ᱫᱟᱞ ᱛᱟᱯᱟᱢ ᱜᱷᱚᱴᱚᱱᱟ ᱜᱮᱝ ᱨᱮᱯ ᱨᱮᱭᱟᱜ ᱢᱮᱱᱛᱮ ᱟᱨᱳᱯ ᱠᱚ ᱞᱟᱜᱟᱣ ᱮᱫᱟ ᱵᱤᱡᱮᱯᱤ᱾ ᱦᱚᱞᱟ ᱧᱤᱫᱟᱹ ᱡᱟᱦᱟᱸ ᱜᱷᱚᱴᱚᱱᱟ ᱜᱷᱚᱴᱟᱣ ᱞᱮᱱᱟ ᱥᱤᱣᱲᱤ ᱦᱟᱥᱯᱟᱛᱟᱞ ᱨᱮ, ᱡᱟᱦᱟᱸ ᱫᱚ ᱟᱢᱜᱟᱪᱷᱤ ᱟᱛᱳ ᱨᱮᱱ ᱢᱤᱫᱴᱮᱱ ᱜᱚᱜᱚ ᱦᱚᱲ, ᱛᱤᱨᱞᱟᱹ ᱜᱚᱜᱚ ᱦᱚᱲ ᱚᱜᱽᱜᱮᱱ ᱚᱵᱚᱥᱛᱷᱟᱭ ᱧᱟᱢ ᱞᱮᱱᱟ ᱮᱵᱚᱝ ᱵᱚᱦᱚᱜ, ᱢᱩ, ᱢᱚᱪᱟ, ᱢᱩ ᱯᱩᱨᱟᱹᱴᱟ ᱠᱚ ᱫᱟᱞ ᱠᱟᱛᱮᱫ, ᱚᱜᱽᱜᱮᱱ ᱠᱟᱛᱮᱫ ᱠᱚ ᱧᱟᱢ ᱞᱮᱫᱮᱭᱟ, ᱟᱹᱛᱩ ᱦᱚᱲ ᱠᱚ ᱧᱟᱢ ᱞᱮᱫᱮᱭᱟ ᱮᱵᱚᱝ ᱥᱚᱸᱜᱮ ᱥᱚᱝ ᱦᱟᱥᱯᱟᱛᱟᱞ ᱨᱮ ᱵᱷᱚᱨᱛᱤ ᱦᱩᱭ ᱞᱮᱱᱟ᱾ ᱚᱱᱟ ᱨᱮᱭᱟᱜ ᱜᱷᱚᱴᱚᱱᱟ ᱨᱮᱭᱟᱜ ᱨᱮᱥ ᱛᱮᱜᱮ ᱧᱤᱫᱟᱹ ᱵᱷᱳᱨ ᱥᱮᱱ ᱢᱤᱫᱴᱮᱱ ᱠᱚᱲᱟ ᱠᱚ ᱮᱨᱮᱥᱴ ᱠᱟᱫᱮᱭᱟ ᱮᱵᱚᱝ ᱢᱤᱫᱴᱮᱱ ᱠᱚᱲᱟ ᱠᱚ ᱟᱴᱚᱠ ᱟᱠᱟᱫᱮᱭᱟ᱾ ᱮᱵᱚᱝ ᱵᱟᱱᱟ ᱦᱚᱲ ᱛᱮᱠᱤᱱ ᱠᱚᱨᱟᱣ ᱟᱠᱟᱫᱟ ᱥᱮ ᱢᱤᱫ ᱦᱚᱲ ᱛᱮᱠᱤᱱ ᱠᱚᱨᱟᱣ ᱟᱠᱟᱫᱟ, ᱱᱚᱣᱟ ᱫᱚ ᱯᱩᱞᱤᱥ ᱯᱩᱨᱟᱹᱴᱟ ᱠᱚ ᱛᱚᱫᱚᱱᱛᱚᱭᱮᱫᱟ᱾ ᱯᱩᱨᱟᱹᱴᱟ ᱛᱚᱫᱚᱱᱛᱚ ᱠᱟᱛᱮ ᱠᱚ ᱧᱮᱞ ᱮᱫᱟ᱾ ᱡᱩᱫᱤ ᱵᱟᱱᱟ ᱦᱚᱲ ᱱᱚᱣᱟ ᱨᱮ ᱡᱚᱯᱲᱟᱣ ᱢᱮᱱᱟᱜ ᱠᱤᱱᱟ, ᱛᱟᱦᱚᱞᱮ ᱵᱟᱱᱟ ᱦᱚᱲ ᱠᱚ ᱮᱨᱮᱥᱴ ᱠᱤᱱᱟ, ᱢᱤᱫᱴᱮᱡ ᱠᱚ ᱮᱨᱮᱥᱴ ᱠᱟᱜ ᱠᱤᱱᱟ᱾ ᱚᱱᱟ ᱞᱟᱹᱜᱤᱫ ᱯᱩᱞᱤᱥ ᱥᱚᱸᱜᱮ ᱥᱚᱝ ᱮᱠᱥᱮᱱ ᱮ ᱦᱟᱛᱟᱣ ᱠᱟᱫᱟ᱾ ᱚᱱᱟ ᱞᱟᱹᱜᱤᱫ ᱥᱟᱫᱷᱩᱵᱟᱫ ᱡᱟᱱᱟᱣ ᱦᱩᱭᱩᱜ ᱠᱟᱱᱟ ᱯᱩᱞᱤᱥ, ᱟᱹᱰᱤ ᱟᱹᱰᱤ ᱥᱟᱨᱦᱟᱣ ᱟᱹᱫᱤᱵᱟᱹᱥᱤ ᱥᱚᱝᱜᱚᱴᱷᱚᱱ ᱯᱟᱦᱴᱟ ᱥᱮᱱ ᱠᱷᱚᱱ᱾ ᱢᱮᱱᱠᱷᱟᱱ ᱟᱨᱦᱚᱸ ᱞᱟᱹᱭ ᱦᱩᱭᱩᱜ ᱠᱟᱱᱟ ᱡᱮ ᱱᱚᱣᱟ ᱤᱫᱤ ᱠᱟᱛᱮ ᱵᱤᱨᱳᱫᱷᱤ ᱫᱚᱞ ᱠᱚ ᱥᱮ ᱨᱟᱡᱽᱱᱳᱭᱛᱤᱠ ᱫᱚᱞ ᱠᱚ, ᱟᱨᱚ ᱡᱟᱦᱟᱸ ᱫᱚᱞ ᱠᱚ ᱢᱮᱱᱟᱜ ᱠᱚᱣᱟ, ᱱᱩᱠᱩ ᱱᱚᱣᱟ ᱤᱫᱤ ᱠᱟᱛᱮ ᱨᱟᱡᱽᱱᱳᱭᱛᱤᱠ ᱯᱷᱟᱭᱫᱟ ᱞᱩᱴᱟᱹᱣ ᱞᱟᱹᱜᱤᱫ ᱠᱚ ᱠᱩᱨᱩᱢᱩᱴᱩᱭᱮᱫᱟ᱾ ᱢᱮᱱᱠᱷᱟᱱ ᱫᱤᱥᱚᱢ ᱟᱹᱫᱤᱵᱟᱹᱥᱤ ᱜᱟᱶᱛᱟ ᱥᱚᱡᱟᱜᱽ ᱢᱮᱱᱟᱭᱟ ᱱᱚᱣᱟ ᱨᱮ, ᱡᱮ ᱠᱳᱱᱳ ᱨᱚᱠᱚᱢ ᱨᱟᱡᱽᱱᱳᱭᱛᱤᱠ ᱱᱚᱰᱮ ᱢᱮᱴᱟᱨ ᱵᱟᱝ ᱟᱹᱜᱩ ᱞᱟᱹᱜᱤᱫ ᱠᱩᱨᱩᱢᱩᱴᱩ ᱦᱩᱭᱩᱜ ᱠᱟᱱᱟ᱾ ᱢᱮᱱᱠᱷᱟᱱ ᱠᱤᱪᱷᱩ ᱦᱚᱲ ᱠᱚ ᱞᱟᱹᱭ ᱤᱫᱤᱭᱮᱫᱟ ᱱᱤᱭᱟᱹ ᱢᱩᱦᱩᱨᱛ ᱨᱮ ᱡᱮ ᱯᱩᱞᱤᱥ ᱚᱸᱰᱮ ᱡᱮᱵᱷᱟᱵᱮ ᱠᱟᱹᱢᱤ ᱠᱟᱫᱟ, ᱡᱮᱵᱷᱟᱵᱮ ᱥᱟᱵ ᱟᱹᱜᱩ ᱟᱠᱟᱫ ᱠᱤᱱᱟ, ᱮᱵᱚᱝ ᱚᱱᱟ ᱥᱟᱶᱛᱮ ᱛᱤᱦᱤᱧ ᱫᱤᱥᱚᱢ ᱟᱹᱫᱤᱵᱟᱹᱥᱤ ᱜᱟᱶᱛᱟ ᱠᱷᱚᱱ ᱞᱟᱹᱭ ᱦᱩᱭ ᱞᱮᱱᱟ ᱡᱮ ᱡᱟᱦᱟᱸ ᱫᱚ ᱛᱤᱦᱤᱧ ᱥᱮᱛᱟᱜ ᱠᱷᱚᱱ ᱮᱠᱴᱟ ᱢᱩভᱢᱮᱱᱴ ᱨᱮᱭᱟᱜ, ᱞᱟᱹᱲᱦᱟᱹᱭ ᱨᱮᱭᱟᱜ, ᱟᱱᱫᱳᱞᱚᱱ ᱨᱮᱭᱟᱜ ᱠᱚᱨᱟᱣ ᱨᱮᱭᱟᱜ ᱮᱠᱴᱩ ᱪᱤᱱᱛᱟᱹ ᱵᱷᱟᱵᱽᱱᱟ ᱠᱚᱨᱟᱣ ᱦᱩᱭ ᱞᱮᱱᱟ ᱡᱮ ᱯᱩᱞᱤᱥ ᱡᱩᱫᱤ ᱵᱟᱠᱚ ᱮᱨᱮᱥᱴ ᱠᱮᱭᱟ, ᱵᱟᱠᱚ ᱧᱟᱢ ᱠᱮᱭᱟ, ᱛᱟᱦᱚᱞᱮ ᱛᱤᱦᱤᱧ ᱞᱟᱹᱲᱦᱟᱹᱭ ᱮᱛᱚᱦᱚᱵ ᱠᱚᱜᱼᱟ ᱰᱟᱦᱟᱨ ᱨᱮ᱾ ᱢᱮᱱᱠᱷᱟᱱ ᱚᱱᱟ ᱞᱟᱦᱟ ᱨᱮᱜᱮ ᱯᱩᱞᱤᱥ ᱠᱚ ᱮᱨᱮᱥᱴ ᱠᱟᱫᱮᱭᱟ, ᱚᱱᱟ ᱛᱮᱜᱮ ᱛᱤᱦᱤᱧ ᱥᱛᱷᱚᱜᱤᱛ ᱠᱚᱨᱟᱣ ᱦᱩᱭ ᱠᱟᱱᱟ, ᱵᱚᱱᱫᱚ ᱦᱩᱭ ᱠᱟᱱᱟ᱾ ᱯᱚᱨᱚᱵᱚᱨᱛᱤ ᱠᱷᱮᱛᱨᱮ ᱱᱚᱡᱚᱨ ᱫᱚᱦᱚ ᱦᱩᱭᱩᱜ ᱠᱟᱱᱟ, ᱟᱹᱫᱤᱵᱟᱹᱥᱤ ᱥᱚᱢᱟᱡᱽ ᱱᱚᱡᱚᱨ ᱮ ᱫᱚᱦᱚᱭᱮᱫᱟ᱾ ᱯᱚᱨᱚᱵᱚᱨᱛᱤ ᱠᱷᱮᱛᱨᱮ ᱠᱳᱱᱳ ᱨᱚᱠᱚᱢ ᱠᱳᱱᱳ ᱚᱯᱚᱨᱟᱫᱷᱤ ᱢᱟᱱᱮ ᱪᱷᱟᱲ ᱵᱟᱭ ᱧᱟᱢᱟ ᱮᱵᱚᱝ ᱱᱚᱣᱟ ᱨᱮᱭᱟᱜ ᱥᱟᱡᱟ ᱮᱢ ᱞᱟᱹᱜᱤᱫ ᱠᱩᱨᱩᱢᱩᱴᱩ ᱨᱮ ᱵᱷᱮᱫᱨᱮ ᱛᱟᱦᱮᱱᱟ ᱫᱤᱥᱚᱢ ᱟᱹᱫᱤᱵᱟᱹᱥᱤ ᱜᱟᱶᱛᱟ᱾ ᱱᱚᱣᱟ ᱡᱟᱦᱟᱸ ᱵᱤᱨᱵᱷᱩᱢ ᱨᱮᱭᱟᱜ ᱥᱤᱣᱲᱤ ᱨᱮᱭᱟᱜ ᱟᱢᱜᱟᱪᱷᱤᱭᱟ ᱟᱹᱫᱤᱵᱟᱹᱥᱤ ᱟᱛᱩ ᱨᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱵᱟᱵᱚᱛ ᱛᱮ ᱯᱩᱞᱤᱥ ᱯᱨᱚᱥᱟᱥᱚᱱ ᱯᱟᱦᱴᱟ ᱠᱷᱚᱱᱟᱜ ᱵᱟᱨ ᱦᱚᱲ ᱠᱚ ᱮᱨᱮᱥᱴ ᱠᱟᱜ ᱠᱤᱱᱟ᱾ ᱮᱨᱮᱥᱴ ᱛᱟᱭᱚᱢ ᱡᱮᱞ ᱛᱮᱠᱚ ᱵᱷᱮᱡᱟᱣ ᱠᱟᱜ ᱠᱤᱱᱟ᱾ ᱱᱚᱣᱟ ᱜᱷᱚᱴᱚᱱᱟ ᱵᱟᱵᱚᱛ ᱛᱮ ᱱᱤᱛ ᱥᱟᱢᱮᱞᱟᱭ ᱥᱮᱫ ᱵᱚᱱ ᱵᱟᱲᱟᱭ ᱞᱟᱹᱜᱤᱫ ᱪᱮᱫᱟᱜ, ᱪᱮᱫ ᱠᱷᱟᱹᱛᱤᱨ ᱟᱨ ᱪᱮᱠᱟᱛᱮ ᱱᱚᱣᱟ ᱜᱷᱚᱴᱚᱱᱟ ᱜᱷᱚᱴᱟᱣ ᱠᱟᱱᱟ᱾ ᱯᱩᱞᱤᱥ ᱥᱩᱛᱨᱚ ᱠᱷᱚᱱᱟᱜ ᱵᱟᱲᱟᱭ ᱧᱟᱢ ᱟᱠᱟᱱᱟ ᱡᱮ ᱱᱚᱣᱟ ᱜᱷᱚᱴᱚᱱᱟ ᱨᱮ ᱡᱟᱦᱟᱸᱭ ᱵᱟᱨᱭᱟ ᱥᱟᱱᱛᱟᱲ ᱠᱚᱲᱟᱣᱟᱜ ᱱᱤᱛ ᱟᱨᱳᱯᱤ ᱞᱮᱠᱟᱛᱮ ᱠᱚ ᱮᱨᱮᱥᱴ ᱠᱟᱜ ᱠᱤᱱᱟ, ᱩᱱᱠᱩ ᱢᱩᱫᱽᱨᱮ ᱢᱤᱫ ᱦᱚᱲᱟᱜ ᱧᱩᱛᱩᱢ ᱫᱚ ᱠᱟᱱᱟ ᱥᱩᱠᱩ ᱥᱚᱨᱮᱱ ᱟᱨ ᱥᱩᱠᱩ ᱥᱚᱨᱮᱱ ᱨᱮᱱ ᱜᱟᱛᱮ ᱵᱟᱵᱞᱩ ᱴᱩᱰᱩ᱾ ᱯᱩᱞᱤᱥ ᱥᱩᱛᱨᱚ ᱠᱷᱚᱱᱟᱜ ᱱᱚᱣᱟ ᱵᱟᱲᱟᱭ ᱧᱟᱢ ᱟᱠᱟᱱᱟ ᱡᱮ ᱥᱩᱠᱩ ᱥᱚᱨᱮᱱ ᱫᱚ ᱱᱩᱭ ᱟᱹᱫᱤᱵᱟᱹᱥᱤ ᱛᱤᱨᱞᱟᱹ ᱥᱟᱞᱟᱜ ᱫᱩᱞᱟᱹᱲᱮᱫ ᱠᱟᱱ ᱛᱟᱦᱮᱱᱟᱭ ᱟᱨ ᱤᱱᱟᱹ ᱛᱟᱭᱚᱢ ᱥᱩᱠᱩ ᱥᱚᱨᱮᱱ ᱫᱚ ᱢᱤᱫ ᱫᱤᱱ ᱦᱤᱞᱳᱜ ᱱᱚᱣᱟᱭ ᱵᱟᱲᱟᱭ ᱧᱟᱢ ᱠᱮᱫᱟ ᱡᱮ ᱱᱩᱭ ᱟᱹᱫᱤᱵᱟᱹᱥᱤ ᱛᱤᱨᱞᱟᱹᱣᱟᱜ ᱞᱚᱴᱜᱚᱴ ᱟᱨ ᱢᱤᱫ ᱠᱚᱲᱟ ᱥᱟᱞᱟᱜ ᱛᱟᱦᱮᱸ ᱠᱟᱱ ᱛᱟᱭᱟ, ᱢᱮᱱᱫᱚ ᱱᱩᱭ ᱟᱹᱫᱤᱵᱟᱹᱥᱤ ᱛᱤᱨᱞᱟᱹ ᱥᱩᱠᱩ ᱥᱚᱨᱮᱱ ᱵᱟᱹᱜᱤ ᱠᱟᱛᱮ ᱮᱴᱟᱜ ᱠᱚᱲᱟ ᱥᱟᱞᱟᱜ ᱮ ᱫᱩᱞᱟᱹᱲᱮᱫ ᱠᱟᱱ ᱛᱟᱦᱮᱱᱟᱭ᱾ ᱟᱨ ᱱᱚᱣᱟ ᱯᱚᱨᱚᱠᱤᱭᱟᱹ ᱥᱟᱹᱜᱟᱹᱭ ᱠᱷᱟᱹᱛᱤᱨ ᱛᱮᱜᱮ ᱥᱩᱠᱩ ᱥᱚᱨᱮᱱ ᱟᱨ ᱩᱱᱤ ᱨᱮᱱ ᱜᱟᱛᱮ ᱵᱟᱵᱞᱩ ᱴᱩᱰᱩ ᱵᱟᱱᱟ ᱦᱚᱲ ᱢᱮᱥᱟ ᱠᱟᱛᱮ ᱱᱩᱭ ᱪᱮᱛᱟᱱ ᱨᱮᱠᱤᱱ ᱦᱟᱢᱞᱟ ᱟᱠᱟᱫᱟ ᱢᱮᱱᱛᱮ ᱚᱵᱷᱤᱡᱳᱜᱽ᱾ ᱱᱤᱛ ᱡᱟᱦᱟᱸ ᱟᱹᱫᱤᱵᱟᱹᱥᱤ ᱥᱟᱱᱛᱟᱲ ᱛᱤᱨᱞᱟᱹ ᱥᱟᱞᱟᱜ ᱡᱟᱦᱟᱸ ᱫᱮᱢᱟᱹᱨᱤᱭᱟᱹ ᱫᱟᱞ ᱜᱷᱚᱴᱚᱱᱟ ᱜᱷᱚᱴᱟᱣ ᱠᱟᱱᱟ, ᱱᱚᱣᱟ ᱵᱟᱵᱚᱛ ᱛᱮ ᱱᱤᱛ ᱵᱚᱨᱫᱷᱚᱢᱟᱱ ᱢᱮᱰᱤᱠᱮᱞ ᱠᱚᱞᱮᱡᱽ ᱨᱮ ᱩᱱᱤ ᱛᱤᱨᱞᱟᱹᱣᱟᱜ ᱛᱤᱠᱪᱷᱟᱹ ᱪᱟᱞᱟᱜ ᱠᱟᱱᱟ ᱟᱨ ᱵᱟᱲᱟᱭ ᱠᱟᱱᱟ ᱡᱮ ᱞᱟᱦᱟ ᱠᱷᱚᱱ ᱫᱚ ᱱᱤᱛ ᱠᱤᱪᱷᱤ ᱜᱟᱱᱮ ᱵᱮᱥ ᱧᱚᱜ ᱠᱟᱱᱟᱭ᱾ ᱵᱤᱨᱵᱷᱩᱢ ᱠᱷᱚᱱᱟᱜ ᱡᱚᱭᱚᱱᱛᱚ ᱫᱟᱥ ᱟᱜ ᱨᱤᱯᱳᱨᱴ, ᱴᱨᱟᱭᱤᱵᱽ ᱴᱤᱵᱷᱤ᱾